ᱨᱟᱹᱥᱠᱟᱹ᱾ ᱛᱚᱵᱮ ᱛᱚ ᱯᱟᱛᱟ ᱧᱮᱞ ᱞᱮᱠᱟ ᱵᱩᱡᱷᱟᱹᱜᱼᱟ, ᱪᱮᱫ ᱞᱮᱠᱟ ᱫᱟᱜ ᱜᱮ ᱯᱮᱨᱮᱡ ᱟᱠᱟᱱᱟ᱾ ᱟᱨ ᱟᱞᱮ ᱯᱟᱛᱟ ᱴᱟᱺᱰᱤ ᱞᱮ ᱦᱮᱡ ᱟᱠᱟᱱᱟ ᱟᱨ ᱱᱚᱰᱮ ᱩᱱᱟᱹᱜ ᱵᱷᱤᱲ᱾ ᱵᱟᱯ ᱨᱮ, ᱵᱚᱛᱚᱨ ᱤᱧ ᱵᱩᱡᱷᱟᱹᱣ ᱞᱮᱫᱼᱟ᱾ ᱦᱮ ᱜᱟᱭᱤᱥ, ᱥᱟᱱᱟᱢ ᱠᱚ ᱡᱚᱦᱟᱨ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ᱾ ᱦᱚᱞᱟ ᱫᱚ ᱟᱹᱰᱤ ᱵᱤᱡᱤ ᱨᱤᱧ ᱛᱟᱦᱮᱸ ᱞᱮᱱᱟ, ᱚᱱᱟ ᱦᱚᱛᱮᱡ ᱛᱮ ᱵᱷᱤᱰᱤᱭᱳ ᱠᱚ ᱵᱟᱝ ᱦᱟᱛᱟᱣ ᱜᱟᱱ ᱞᱮᱱᱟ᱾ ᱛᱚ ᱡᱟᱦᱟᱸ ᱜᱮ ᱱᱟᱜ ᱦᱟᱛᱟᱣ ᱦᱩᱭ ᱟᱠᱟᱱᱟ ᱵᱷᱤᱰᱤᱭᱳ, ᱚᱱᱟ ᱜᱮ ᱱᱟᱜ ᱤᱧ ᱰᱟᱞᱟᱣᱟ᱾ ᱟᱨ ᱛᱮᱦᱮᱧ ᱱᱟᱣᱟ ᱵᱞᱚᱜ ᱨᱮ ᱥᱟᱹᱜᱩᱱ ᱫᱟᱨᱟᱢᱮᱫ ᱯᱮᱭᱟᱹᱧ᱾ ᱛᱮᱦᱮᱧ ᱫᱚ ᱠᱟᱱᱟ ᱥᱳᱢᱵᱟᱨ, ᱟᱨ ᱛᱮᱦᱮᱧ ᱫᱚ ᱱᱟᱦᱟᱜ ᱠᱟᱹᱴᱤᱡ ᱢᱮᱱᱟᱜᱼᱟ ᱚᱱᱠᱟ ᱜᱮ᱾ ᱛᱚ ᱵᱞᱚᱜ ᱨᱮ ᱠᱚᱱᱴᱤᱱᱤᱭᱩ ᱛᱟᱦᱮᱱ ᱯᱮ ᱛᱟᱵᱚᱱ᱾ ᱟᱨ ᱱᱤᱛᱚᱝ ᱯᱷᱤᱞᱦᱟᱞ ᱫᱮᱠᱷᱟᱣ ᱟᱯᱮ ᱪᱮᱫ ᱱᱟᱥᱛᱟ ᱢᱮᱱᱟᱜᱼᱟ ᱛᱟᱞᱮ᱾ ᱦᱚᱞᱟᱱᱟᱜ ᱥᱟᱨᱮᱡ ᱵᱟᱨᱮᱡ ᱡᱤᱞ ᱯᱤᱴᱷᱟᱹ ᱠᱚ, ᱯᱩᱲᱤ ᱵᱩᱸᱫᱤᱭᱟᱹ ᱠᱚ, ᱚᱱᱟ ᱠᱚᱜᱮ ᱦᱟᱸᱜ ᱵᱟᱞᱮ ᱡᱚᱢ ᱪᱟᱵᱟ ᱟᱠᱟᱫ᱾ ᱛᱤᱱᱟᱹᱜ ᱦᱟᱱᱟ ᱱᱟᱣᱟ ᱡᱚᱢ ᱡᱚᱢ ᱛᱮ ᱵᱟᱞᱮ ᱡᱚᱢ ᱫᱟᱲᱮᱭᱟᱫᱟ᱾ ᱩᱱᱠᱩ ᱠᱚ ᱡᱤᱣᱤᱫ ᱜᱮᱭᱟ, ᱡᱷᱩᱱᱩᱠ ᱠᱚ, ᱨᱚᱠᱚᱡ ᱠᱚ᱾ ᱛᱮᱦᱮᱧ ᱫᱚ ᱦᱚᱞᱟᱱᱟᱜ ᱥᱟᱨᱮᱡ ᱱᱚᱣᱟ ᱱᱟᱥᱛᱟ ᱠᱚ, ᱯᱩᱲᱤ ᱵᱩᱸᱫᱤᱭᱟᱹ ᱟᱨ ᱱᱚᱣᱟ ᱡᱤᱞ ᱯᱤᱴᱷᱟᱹ ᱨᱚᱥᱜᱩᱞᱞᱟ᱾ ᱦᱮᱴ᱾ ᱱᱚᱣᱟ ᱜᱮ ᱱᱟᱥᱛᱟ ᱦᱩᱭᱩᱜᱼᱟ ᱱᱤᱛᱚᱜ ᱫᱚ ᱱᱟᱦᱟᱜ᱾ ᱦᱮ ᱜᱟᱭᱤᱥ, ᱟᱨ ᱥᱮᱛᱟᱜ ᱠᱷᱚᱱ ᱵᱷᱤᱰᱤᱭᱳ ᱫᱚᱧ ᱵᱮᱱᱟᱣ ᱠᱟᱜᱼᱟ᱾ ᱮᱠᱪᱩᱭᱮᱞᱤ ᱪᱮᱫ ᱠᱚ ᱦᱟᱱᱟ ᱱᱟᱣᱟ ᱠᱟᱹᱢᱤᱭᱟᱜ ᱫᱟᱜ ᱧᱩᱨ ᱮ ᱛᱟᱦᱮᱱ ᱥᱮ, ᱛᱚ ᱚᱱᱟ ᱞᱟᱹᱜᱤᱫ ᱛᱮ ᱛᱚ ᱱᱤᱛᱚᱜ ᱨᱮᱰᱤ ᱡᱩᱛ ᱟᱠᱟᱱᱟᱹᱧ᱾ ᱟᱨ ᱱᱤᱛᱚᱝ ᱞᱮ ᱪᱟᱞᱟᱜ ᱠᱟᱱᱟ ᱯᱷᱟᱨᱥᱴ ᱴᱟᱭᱤᱢ ᱪᱮᱫ ᱦᱟᱯᱮ ᱥᱭᱟᱢ ᱥᱩᱱᱫᱚᱨ ᱯᱟᱛᱟ ᱧᱮᱞ᱾ ᱛᱚ ᱚᱸᱰᱮ ᱜᱮ ᱪᱟᱞᱟᱜ ᱦᱩᱭᱩᱜ ᱞᱟᱹᱜᱤᱫ, ᱪᱮᱫ ᱠᱚᱪᱚ ᱦᱩᱭᱩᱜ ᱠᱟᱱᱟ ᱨᱚᱛᱷ ᱯᱟᱛᱟ᱾ ᱛᱚ ᱯᱮᱦᱞᱤ ᱵᱟᱨ ᱪᱟᱞᱟᱜ ᱠᱟᱱᱟ᱾ ᱱᱤᱛᱚᱜ ᱵᱟᱡᱟᱜ ᱠᱟᱱᱟ 5 ᱟᱨ ᱨᱮᱰᱤ ᱵᱟᱲᱟ ᱦᱩᱭ ᱟᱠᱟᱱᱟ᱾ ᱟᱨ ᱛᱮᱦᱮᱧ ᱫᱚ ᱱᱟᱦᱟᱜ ᱥᱟᱹᱲᱤ ᱛᱟᱵᱚᱱ, ᱛᱚ ᱥᱤᱢᱯᱚᱞ ᱫᱷᱟᱨᱟ ᱜᱮᱭᱟ᱾ ᱟᱨᱮᱢ ᱪᱤᱠᱟᱹᱭᱟ? ᱟᱪᱪᱷᱟ, ᱴᱷᱤᱠ ᱜᱮᱭᱟ ᱛᱚᱵᱮ᱾ ᱱᱚᱛᱮ ᱨᱮ ᱫᱤᱫᱤ ᱦᱚᱯᱚᱱ ᱴᱤ ᱥᱟᱡᱟᱜ ᱠᱟᱱᱟ ᱠᱤᱱ᱾ ᱟᱨ ᱤᱧ ᱦᱚᱧ ᱥᱟᱡᱟᱣ ᱠᱟᱱᱟ ᱱᱚᱜᱼᱚ ᱱᱚᱝᱠᱟ ᱦᱟᱞᱠᱟ ᱯᱷᱩᱞᱠᱟ᱾ ᱱᱤᱛᱚᱜ ᱞᱮ ᱪᱟᱞᱟᱜ ᱠᱟᱱᱟ ᱥᱭᱟᱢ ᱥᱩᱱᱫᱚᱨ ᱯᱟᱛᱟ ᱧᱮᱞ, ᱩᱲᱤᱥᱥᱟ᱾ ᱪᱮᱫ? ᱩᱲᱤᱥᱥᱟ ᱫᱚ ᱵᱟᱭ ᱯᱟᱲᱟᱜᱼᱟ, ᱡᱷᱟᱲᱠᱷᱚᱸᱰ ᱜᱮ? ᱟᱪᱪᱷᱟ, ᱢᱚᱛᱞᱚᱵ ᱩᱲᱤᱥᱥᱟ ᱞᱮᱵᱮᱫ ᱠᱟᱛᱮᱱ ᱡᱷᱟᱲᱠᱷᱚᱸᱰ ᱨᱮᱜᱮ ᱟᱹᱪᱩᱨ ᱨᱩᱣᱟᱹᱲᱚᱜᱼᱟ ᱱᱟᱦᱟᱜ, ᱚᱱᱛᱮ ᱯᱟᱥᱴᱟ ᱛᱮᱜᱮ ᱚᱱᱠᱟ ᱛᱮᱜᱮ ᱪᱟᱞᱟᱜᱼᱟ᱾ ᱟᱹᱰᱤ ᱫᱤᱱ ᱵᱟᱫ ᱯᱟᱛᱟ ᱧᱮᱞ ᱪᱟᱞᱟᱣ ᱦᱩᱭᱩᱜ ᱠᱟᱱᱟ ᱱᱟᱦᱟᱜ᱾ ᱟᱨ ᱯᱷᱟᱨᱥᱴ ᱴᱟᱭᱤᱢ ᱪᱟᱞᱟᱣ ᱦᱩᱭᱩᱜ ᱠᱟᱱᱟ ᱥᱭᱟᱢ ᱥᱩᱱᱫᱚᱨ ᱨᱚᱛᱷ ᱯᱟᱛᱟ, ᱦᱮᱸ ᱪᱮ ᱫᱤ? ᱟᱨ ᱠᱟᱠᱟ ᱟᱨ ᱦᱚᱯᱚᱱ ᱟᱭᱳ ᱛᱟᱹᱠᱤᱱ ᱦᱚᱸᱠᱤᱱ ᱪᱟᱞᱟᱜ ᱠᱟᱱᱟ ᱟᱞᱮ ᱥᱟᱶᱛᱮ᱾ ᱟᱨ ᱚᱸᱰᱮ ᱫᱚ ᱱᱟᱦᱟᱜ ᱦᱚᱯᱚᱱ ᱟᱭᱳ ᱛᱟᱠᱚ ᱟᱹᱛᱩ ᱠᱟᱱᱟ, ᱥᱳᱱᱟᱯᱩᱥ ᱟᱹᱛᱩ᱾ ᱛᱚ ᱚᱸᱰᱮ ᱜᱮᱞᱮ ᱪᱟᱞᱟᱜᱼᱟ, ᱢᱟᱢᱚ ᱚᱲᱟᱜ ᱜᱮ ᱛᱟᱞᱮ ᱞᱟᱜᱟᱜᱼᱟ᱾ ᱛᱚ ᱚᱸᱰᱮ ᱜᱮ ᱪᱟᱞᱟᱜ ᱦᱩᱭᱩᱜᱼᱟ ᱟᱨ ᱚᱸᱰᱮ ᱠᱷᱚᱱ ᱜᱮ ᱱᱟᱦᱟᱜ ᱥᱩᱨᱩᱜᱼᱟ᱾ ᱟᱨ ᱱᱚᱰᱮ ᱫᱤᱥᱚᱢ ᱦᱮᱡ ᱟᱠᱟᱱᱟ, ᱚᱱᱠᱟ ᱛᱮᱭᱟᱨᱤ ᱨᱮ ᱪᱟᱞᱟᱣ ᱨᱮ ᱵᱟᱭ ᱛᱟᱦᱮᱸ ᱞᱮᱱᱟ, ᱛᱚ ᱰᱨᱮᱥ ᱦᱚᱸ ᱵᱟᱹᱞᱤᱧ ᱟᱹᱜᱩ ᱟᱠᱟᱫᱼᱟ᱾ ᱛᱚ ᱚᱱᱟ ᱞᱟᱹᱜᱤᱫ ᱛᱮ ᱱᱚᱰᱮᱱᱟᱜ ᱜᱮ ᱱᱟᱦᱟᱜ ᱫᱤᱥᱚᱢ ᱨᱮᱭᱟᱜ ᱰᱨᱮᱥ ᱛᱮᱜᱮ ᱥᱟᱹᱲᱤ ᱜᱮ ᱦᱚᱨᱚᱜ ᱦᱩᱭ ᱟᱠᱟᱱᱟ᱾ ᱟᱞᱮ ᱢᱟ ᱱᱟᱦᱟᱜ ᱚᱱᱮ ᱧᱮᱞ ᱫᱟᱲᱮᱭᱟᱜ ᱠᱟᱱᱟ ᱵᱚᱱ, ᱨᱚᱵᱤᱵᱟᱨ ᱪᱟᱞᱟᱣᱮᱱ ᱦᱚᱞᱟ, ᱢᱚᱛᱞᱚᱵ ᱨᱚᱵᱤᱵᱟᱨ ᱦᱤᱞᱳᱜ ᱫᱚ ᱟᱨ ᱦᱤᱞᱤ ᱛᱟᱹᱠᱤᱱ ᱟᱹᱜᱩ ᱞᱮᱫ ᱠᱤᱱ ᱫᱚ ᱛᱟᱞᱟ ᱫᱟ ᱛᱟᱹᱠᱤᱱ, ᱛᱚ ᱚᱱᱟ ᱞᱟᱹᱜᱤᱫ ᱛᱮᱜᱮ ᱦᱮᱡ ᱦᱩᱭ ᱞᱮᱱᱟ ᱛᱟᱦᱮᱱ᱾ ᱛᱚ ᱯᱟᱛᱟ ᱟᱸᱡᱚᱢ ᱮᱱᱠᱷᱟᱱ ᱚᱱᱟ ᱞᱟᱹᱜᱤᱫ ᱛᱮ ᱱᱟᱦᱟᱜ ᱪᱟᱞᱟᱣ ᱦᱩᱭᱩᱜ ᱠᱟᱱᱟ᱾ ᱛᱚ ᱪᱚᱞᱚ ᱵᱚᱱ ᱵᱟᱝ ᱵᱤᱞᱚᱢ ᱠᱟᱛᱮ ᱥᱤᱫᱷᱟᱹ ᱯᱟᱛᱟ ᱴᱟᱺᱰᱤ ᱨᱮᱜᱮ ᱛᱤᱨᱮ ᱥᱮᱴᱮᱨᱚᱜ ᱠᱟᱱᱟ, ᱤᱱᱟᱹ ᱯᱚᱨᱮ ᱚᱸᱰᱮᱱᱟᱜ ᱜᱮᱵᱚᱱ ᱧᱮᱧᱟᱢ ᱟᱵᱚᱱ᱾ ᱟᱨ ᱧᱮᱧᱟᱢᱚᱜ ᱠᱷᱟᱱ ᱴᱷᱤᱠ ᱜᱮᱭᱟ, ᱟᱨ ᱵᱟᱝ ᱧᱮᱧᱟᱢ ᱩᱛᱟᱹᱨ ᱠᱷᱟᱱ ᱪᱮᱫ ᱮᱢ ᱪᱤᱠᱟᱹ ᱩᱛᱟᱹᱨᱟ? ᱴᱷᱤᱠ ᱜᱮᱭᱟ ᱛᱚᱵᱮ᱾ ᱛᱟᱞᱮ ᱵᱩᱨᱩ ᱛᱟᱞᱮ ᱱᱚᱛᱮ᱾ ᱟᱨ ᱱᱚᱛᱮ ᱫᱚ ᱱᱟᱦᱟᱜ ᱱᱚᱣᱟ ᱳᱰᱤᱥᱟ ᱵᱚᱰᱟᱨ, ᱡᱷᱟᱲᱠᱷᱚᱸᱰ ᱵᱚᱰᱟᱨ ᱛᱟᱞᱟ ᱛᱮᱵᱚᱱ ᱯᱟᱨᱚᱢᱚᱜᱼᱟ᱾ ᱱᱚᱝᱠᱟ ᱥᱟᱭᱤᱰ ᱛᱮ ᱪᱟᱞᱟᱜ ᱢᱮᱥᱮ᱾ ᱱᱚᱝᱠᱟ ᱯᱟᱛᱟ ᱧᱮᱞ ᱨᱟᱹᱥᱠᱟᱹ, ᱛᱚᱵᱮ ᱛᱚ ᱯᱟᱛᱟ ᱧᱮᱞ ᱞᱮᱠᱟ ᱵᱩᱡᱷᱟᱹᱜᱼᱟ, ᱪᱮᱫ ᱞᱮᱠᱟ ᱫᱟᱜ ᱜᱮ ᱯᱮᱨᱮᱡ ᱟᱠᱟᱱᱟ᱾ ᱦᱚᱯᱚᱱ ᱫᱤᱫᱤ ᱦᱚᱯᱚᱱ ᱟᱭᱳ ᱢᱮᱱᱟᱭᱟ ᱱᱚᱛᱮ ᱨᱮ᱾ ᱟᱨ ᱵᱚᱱ ᱧᱮᱞ ᱫᱟᱲᱮᱭᱟᱜ ᱠᱟᱱᱟ, ᱜᱚᱴᱟ ᱫᱟᱜ ᱜᱮ ᱫᱟᱜ, ᱯᱩᱨᱟᱹ ᱴᱚᱢᱟ ᱯᱮᱨᱮᱡ ᱟᱠᱟᱱᱟ᱾ ᱟᱨ ᱟᱞᱮ ᱦᱚᱸ ᱞᱚᱦᱚᱫ ᱟᱠᱟᱱᱟᱞᱮ, ᱩᱱᱟᱹᱜ ᱥᱚᱠᱛᱚ ᱫᱟᱜ ᱧᱩᱨ ᱠᱮᱜᱼᱟ, ᱯᱩᱨᱟᱹ ᱦᱩᱰᱩᱨ ᱵᱤᱡᱽᱞᱤ ᱟᱛᱮᱱ ᱦᱚᱨ ᱨᱮᱜᱮ ᱞᱮ ᱛᱟᱦᱮᱸ ᱞᱮᱱᱟ ᱛᱟᱦᱮᱱ ᱟᱞᱮ ᱫᱚ᱾ ᱟᱨ ᱵᱟᱞᱮ ᱥᱮᱴᱮᱨ ᱡᱩᱛ ᱞᱮᱱᱟ ᱛᱟᱦᱮᱸᱫ, ᱟᱫᱚ ᱮᱱᱦᱚᱸ ᱞᱚᱦᱚᱫ ᱠᱟᱛᱮᱱ ᱦᱮᱡ ᱡᱩᱛ ᱮᱱ ᱜᱮᱭᱟ᱾ ᱦᱮᱡ ᱟᱠᱟᱱᱟᱢ ᱟᱨ ᱵᱟᱢ ᱧᱮᱞᱟ, ᱛᱚ ᱱᱚᱣᱟ ᱫᱟᱜ ᱯᱟᱛᱟ ᱠᱟᱱ ᱜᱮᱭᱟ ᱢᱮᱱᱟᱠᱚ, ᱚᱱᱟ ᱞᱟᱹᱜᱤᱫ ᱛᱚ ᱧᱮᱞ ᱦᱩᱭᱮᱱ ᱜᱮᱭᱟ᱾ ᱟᱨ ᱤᱱᱟᱹ ᱯᱚᱨᱮ ᱱᱤᱛᱚᱝ ᱫᱚ ᱧᱮᱞ ᱵᱟᱲᱟ ᱦᱩᱭ ᱠᱟᱱᱟ, ᱥᱳᱱᱟᱯᱩᱥ ᱢᱟᱢᱚ ᱚᱲᱟᱜ ᱜᱮ ᱱᱟᱦᱟᱜ ᱪᱟᱞᱟᱣ ᱦᱩᱭᱩᱜᱼᱟ, ᱚᱸᱰᱮ ᱦᱚᱯᱚᱱ ᱟᱭᱳ ᱛᱟᱠᱚ ᱚᱲᱟᱜ, ᱚᱸᱰᱮ ᱜᱮ ᱛᱮᱦᱮᱧ ᱫᱚ ᱵᱟᱥᱟ ᱦᱩᱭᱩᱜᱼᱟ ᱱᱟᱦᱟᱜ᱾ ᱪᱮᱫ ᱵᱤᱱ ᱵᱟᱪᱷᱟᱣᱮᱫᱼᱟ? ᱠᱩᱥᱤᱜ ᱠᱟᱱᱟ ᱵᱤᱱ ᱡᱟᱦᱟᱱᱟᱜ? ᱟᱨ ᱟᱞᱮ ᱯᱟᱛᱟ ᱴᱟᱺᱰᱤ ᱞᱮ ᱦᱮᱡ ᱟᱠᱟᱱᱟ, ᱟᱨ ᱱᱚᱰᱮ ᱩᱱᱟᱹᱜ ᱵᱷᱤᱲ, ᱢᱚᱛᱞᱚᱵ ᱫᱟᱜ ᱧᱩᱨ ᱨᱮᱦᱚᱸ ᱩᱱᱟᱹᱜ ᱵᱷᱤᱲ᱾ ᱟᱨ ᱟᱞᱮ ᱠᱟᱹᱴᱤᱡ ᱡᱷᱩᱞᱟᱹ ᱠᱚ ᱚᱱᱟ ᱠᱚᱨᱮ ᱵᱟᱞᱮ ᱫᱮᱡᱚᱜ ᱠᱟᱱᱟ, ᱦᱟᱱᱟ ᱱᱟᱣᱟ ᱠᱚᱨᱮ ᱫᱚ ᱠᱷᱟᱹᱞᱤ ᱥᱟᱢᱟᱱ ᱠᱚᱜᱮ ᱧᱮᱞᱮᱜᱼᱟ ᱞᱮ, ᱛᱚ ᱚᱱᱟ ᱠᱚᱜᱮ᱾ ᱟᱨ ᱤᱱᱟᱹ ᱠᱚ ᱧᱮᱞ ᱵᱟᱲᱟ ᱠᱟᱛᱮ ᱚᱰᱚᱠ ᱦᱩᱭᱩᱜᱼᱟ ᱱᱟᱦᱟᱜ, ᱧᱤᱫᱟᱹ ᱵᱮᱲᱟ ᱯᱷᱤᱞᱢ ᱱᱟᱦᱟᱜ ᱢᱮᱱᱟᱜᱼᱟ, ᱟᱫᱚ ᱚᱱᱟ ᱫᱚ ᱵᱟᱝ ᱧᱮᱞ ᱦᱩᱭᱩᱜᱼᱟ᱾ ᱛᱚ ᱴᱷᱤᱠ ᱜᱮᱭᱟ, ᱟᱨ ᱧᱮᱞᱮᱫ ᱜᱮ ᱱᱟᱦᱟᱜ ᱜᱚᱴᱟ ᱢᱮᱞᱟ ᱠᱚᱜᱮ ᱫᱟᱬᱟ ᱵᱟᱲᱟ ᱦᱩᱭᱩᱜ ᱠᱟᱱᱟ᱾ ᱜᱟᱯᱟ ᱦᱚᱸ ᱱᱟᱦᱟᱜ ᱯᱨᱳᱜᱨᱟᱢ ᱢᱮᱱᱟᱜᱼᱟ ᱪᱮᱫ ᱠᱚ, ᱟᱫᱚ ᱛᱮᱦᱮᱧ ᱜᱮ ᱱᱟᱦᱟᱜ ᱧᱮᱞ ᱵᱟᱲᱟ ᱠᱟᱛᱮ ᱧᱮᱞᱮᱫ ᱜᱮ᱾ ᱞᱚᱦᱚᱫ ᱞᱚᱦᱚᱫ ᱟᱠᱟᱱᱟ, ᱩᱱᱟᱹᱜ ᱫᱟᱜ ᱜᱚᱴᱟ ᱧᱩᱨ ᱟᱠᱟᱱᱟ᱾ ᱨᱮᱱᱠᱳᱴ ᱦᱚᱨᱚᱜ ᱠᱟᱛᱮ ᱱᱟᱦᱟᱜ ᱯᱷᱟᱭᱫᱟ ᱵᱟᱹᱱᱩᱜᱼᱟ, ᱱᱚᱣᱟ ᱦᱤᱥᱟᱹᱵ ᱟᱠᱟᱜᱼᱟ ᱤᱧ ᱦᱚᱸ᱾ ᱟᱨ ᱯᱟᱛᱟᱢ ᱦᱮᱡ ᱠᱚᱜᱼᱟ ᱟᱨ ᱱᱚᱣᱟ ᱵᱟᱫᱟᱢ ᱟᱨ ᱱᱚᱣᱟ ᱢᱤᱠᱥ, ᱱᱚᱣᱟ ᱵᱟᱢ ᱡᱚᱢ ᱠᱷᱟᱱ ᱫᱚ ᱟᱨ ᱪᱮᱫ ᱢᱚᱡᱟ ᱵᱟᱭ ᱵᱩᱡᱷᱟᱹᱜᱼᱟ᱾ ᱛᱚ ᱱᱚᱣᱟ ᱦᱮᱞᱳ᱾ ᱵᱟᱞᱮ ᱦᱮᱡ ᱫᱟᱲᱮᱭᱟᱫᱟ᱾ ᱫᱟᱜ ᱮ ᱧᱩᱨ ᱠᱮᱫ ᱫᱚ ᱵᱟᱞᱮ ᱥᱮᱱ ᱞᱮᱱᱟ ᱚᱲᱟᱜ᱾ ᱟᱨ ᱛᱮᱦᱮᱧ ᱫᱚ ᱠᱟᱱᱟ ᱱᱟᱦᱟᱜ ᱫᱚᱥᱟᱨ ᱦᱤᱞᱳᱜ, ᱟᱨ ᱫᱚᱥᱟᱨ ᱫᱤᱱ ᱫᱚ ᱱᱟᱦᱟᱜ ᱨᱩᱣᱟᱹᱲ ᱨᱮᱭᱟᱜ ᱛᱟᱦᱮᱸ ᱞᱮᱱᱟ ᱚᱲᱟᱜ ᱛᱟᱞᱮ, ᱟᱫᱚ ᱵᱟᱞᱮ ᱨᱩᱣᱟᱹᱲ ᱫᱟᱲᱮᱭᱟᱫᱟ, ᱪᱮᱫᱟᱜ ᱥᱮ ᱜᱚᱴᱟ ᱫᱤᱱ ᱫᱟᱜ ᱧᱩᱨ ᱛᱮ᱾ ᱟᱫᱚ ᱟᱹᱭᱩᱵ ᱵᱮᱲᱟ ᱛᱮᱦᱮᱧ ᱫᱚ ᱫᱚᱥᱟᱨ ᱫᱤᱱ ᱯᱟᱛᱟ ᱧᱮᱞ ᱜᱮ ᱦᱮᱡ ᱦᱩᱭᱱᱟ᱾ ᱛᱮᱦᱮᱧ ᱴᱟᱨᱜᱮᱴ ᱫᱚ ᱠᱟᱱᱟ ᱱᱚᱰᱮ ᱫᱮᱡ ᱱᱟᱦᱟᱜ ᱰᱷᱚᱸᱜᱟ ᱨᱮ ᱟᱨ ᱡᱷᱩᱞᱟᱹ ᱨᱮ᱾ ᱟᱫᱚ ᱡᱷᱩᱞᱟᱹ ᱨᱮᱫᱚ ᱦᱟᱯᱮ ᱧᱮᱞᱮᱫ ᱜᱮ, ᱟᱨ ᱛᱮᱦᱮᱧ ᱫᱚ ᱱᱟᱦᱟᱜ ᱫᱟᱜ ᱵᱟᱭ ᱧᱩᱨ ᱠᱟᱜᱼᱟ ᱟᱹᱭᱩᱵ ᱵᱮᱲᱟ ᱫᱚ, ᱚᱱᱟ ᱞᱟᱹᱜᱤᱫ ᱛᱮ ᱟᱹᱰᱤ ᱥᱟᱸᱜᱮ ᱦᱚᱲ ᱠᱚ ᱡᱟᱨᱣᱟ ᱞᱮᱱᱟ ᱦᱚᱞᱟ ᱠᱷᱚᱱ ᱦᱚᱸ᱾ ᱧᱮᱞ ᱫᱟᱲᱮᱭᱟᱜ ᱠᱟᱱᱟ ᱵᱚᱱ᱾ ᱛᱚ ᱪᱚᱞᱚ ᱵᱚᱱ, ᱱᱤᱛᱚᱝ ᱫᱚ ᱱᱚᱣᱟ ᱢᱟᱨᱟᱝ ᱰᱷᱚᱸᱜᱟ ᱨᱮᱜᱮ ᱫᱮᱡ ᱞᱮᱱ ᱜᱮ᱾ ᱧᱮᱞ ᱛᱮᱢᱟ ᱟᱹᱰᱤ ᱵᱚᱛᱚᱨ ᱜᱮ ᱧᱮᱞᱚᱜ ᱠᱟᱱᱟ, ᱦᱩᱨᱞᱟᱹᱜ ᱠᱟᱱᱟ᱾ ᱟᱨ ᱱᱚᱛᱮ ᱡᱷᱩᱞᱟᱹ ᱨᱮ ᱫᱮᱡ ᱦᱩᱭᱱᱟ᱾ ᱟᱨ ᱫᱟᱜ ᱧᱩᱨᱩᱜ ᱞᱟᱹᱜᱤᱫ, ᱜᱟᱞᱟᱛ ᱴᱟᱭᱤᱢ ᱨᱮ ᱵᱚᱱ ᱦᱮᱡ ᱮᱱᱟ᱾ ᱵᱟᱯ ᱨᱮ, ᱵᱚᱛᱚᱨ ᱤᱧ ᱵᱩᱡᱷᱟᱹᱣ ᱞᱮᱜᱼᱟ᱾ ᱤᱧ ᱵᱚᱛᱚᱨ ᱤᱧ ᱵᱩᱡᱷᱟᱹᱣ ᱞᱮᱜᱼᱟ᱾ ᱟᱹᱰᱤ ᱵᱚᱛᱚᱨ, ᱵᱟᱯ ᱨᱮ, ᱪᱮᱛᱟᱱ ᱠᱚ ᱟᱬᱜᱚ ᱡᱚᱠᱷᱚᱡ᱾ ᱟᱨ ᱱᱚᱣᱟ ᱢᱟᱨᱟᱝ ᱰᱷᱚᱸᱜᱟ ᱫᱮᱡ ᱠᱟᱛᱮ ᱟᱹᱰᱤ ᱨᱟᱹᱥᱠᱟᱹ ᱵᱩᱡᱷᱟᱹᱣ ᱮᱱᱟ, ᱟᱹᱰᱤ ᱤᱱᱡᱚᱭ ᱠᱮᱜᱼᱟ ᱯᱟᱛᱟ ᱨᱮ ᱦᱮᱡ ᱟᱠᱟᱱ ᱞᱮᱠᱟ᱾ ᱮᱦᱚᱵ ᱨᱮᱜᱮ ᱵᱚᱛᱚᱨ, ᱞᱮᱠᱤᱱ ᱵᱟᱫᱽ ᱨᱮᱫᱚ ᱟᱹᱰᱤ ᱢᱚᱡᱟ ᱵᱩᱡᱷᱟᱹᱣ ᱮᱱᱟ᱾ ᱟᱨ ᱱᱚᱰᱮ ᱢᱟᱰᱮᱨ ᱯᱟᱛᱟ ᱮᱱᱮᱡ ᱦᱩᱭᱩᱜ ᱠᱟᱱᱟ, ᱟᱫᱚ ᱟᱞᱮ ᱫᱚ ᱧᱮᱞ ᱜᱮ᱾ ᱮᱭᱥᱮ ᱜᱮ ᱯᱟᱛᱟ ᱵᱤᱱ ᱯᱟᱲᱟᱣ᱾ ᱟᱨ ᱛᱮᱦᱮᱧ ᱫᱚ ᱱᱟᱦᱟᱜ ᱛᱮᱥᱟᱨ ᱫᱤᱱ ᱨᱮ, ᱛᱮᱦᱮᱧ ᱫᱚ ᱚᱲᱟᱜ ᱞᱮ ᱨᱩᱣᱟᱹᱲ ᱠᱟᱱᱟ ᱯᱷᱟᱭᱱᱟᱞᱤ᱾ ᱟᱨ ᱱᱤᱛᱚᱝ ᱫᱚ ᱱᱟᱦᱟᱜ ᱱᱚᱰᱮ ᱜᱷᱟᱹᱴᱤ ᱟᱬᱜᱚᱱ ᱠᱟᱱᱟ ᱛᱟᱞᱮ, ᱪᱮᱫᱟᱜ ᱥᱮ ᱱᱚᱰᱮ ᱠᱟᱹᱴᱤᱡ ᱠᱷᱟᱨᱟᱯ ᱫᱷᱟᱨᱟ ᱜᱮᱭᱟ, ᱚᱱᱟ ᱞᱟᱹᱜᱤᱫ ᱛᱮ ᱛᱟᱲᱟᱢ ᱦᱚᱪᱚ ᱟᱠᱟᱫ ᱠᱤᱱᱟᱹᱧ᱾ ᱟᱨ ᱤᱧ ᱫᱚ ᱱᱟᱦᱟᱜ ᱤᱧ ᱟᱹᱜᱩᱭᱮᱫᱼᱟ ᱜᱟᱹᱰᱤ, ᱞᱚᱥᱚᱫ ᱠᱚᱨᱮ ᱜᱚᱴᱟ ᱛᱷᱟᱹᱞᱤ ᱤᱫᱤᱜ ᱠᱟᱱᱟ ᱛᱟᱦᱮᱱ ᱪᱮ, ᱚᱱᱟ ᱞᱟᱹᱜᱤᱫ ᱛᱮ ᱛᱟᱲᱟᱢ ᱟᱠᱟᱫ ᱞᱮ᱾ ᱱᱚᱰᱮ ᱱᱟᱦᱟᱜ ᱟᱞᱮ ᱱᱚᱣᱟ ᱥᱤᱢᱟᱹ ᱞᱮ ᱥᱮᱴᱮᱨ ᱞᱮᱠᱷᱟᱱ ᱫᱚ ᱱᱟᱦᱟᱜ ᱚᱱᱛᱮ ᱫᱚ ᱱᱟᱦᱟᱜ ᱨᱳᱰ ᱵᱮᱱᱟᱣ ᱟᱠᱟᱱᱟ ᱟᱞᱮ ᱥᱤᱢᱟᱹ ᱠᱷᱚᱱ ᱫᱚ᱾ ᱟᱹᱞᱤᱧ ᱞᱤᱧ ᱛᱟᱲᱟᱢ ᱟᱠᱟᱫᱼᱟ᱾ ᱜᱷᱟᱹᱴᱤ ᱦᱚᱨ ᱛᱮᱞᱮ ᱦᱤᱡᱩᱜ ᱠᱟᱱᱟ᱾ ᱨᱳᱰ ᱠᱷᱟᱨᱟᱯ ᱜᱮᱭᱟ᱾ ᱛᱟᱲᱟᱢ ᱛᱟᱲᱟᱢ ᱛᱮᱜᱮ ᱱᱚᱜᱼᱚᱭ ᱥᱤᱢᱟᱹ ᱥᱮᱴᱮᱨ ᱮᱱᱟ᱾ ᱱᱚᱛᱮ ᱫᱚ ᱱᱟᱦᱟᱜ ᱨᱳᱰ ᱵᱮᱱᱟᱣ ᱟᱠᱟᱱᱟ, ᱱᱚᱛᱮ ᱫᱚ ᱫᱮᱡ ᱦᱩᱭᱩᱜᱼᱟ ᱱᱟᱦᱟᱜ᱾ ᱱᱚᱛᱮ ᱟᱞᱮ ᱜᱷᱟᱹᱴᱤ ᱛᱟᱞᱟᱛᱮ, ᱱᱚᱣᱟ ᱥᱚᱨᱴᱠᱟᱴ ᱨᱟᱥᱛᱟ ᱠᱟᱱᱟ, ᱵᱟᱠᱷᱟᱱ ᱛᱤᱨᱤᱝ ᱥᱮᱫ ᱛᱮ ᱟᱹᱪᱩᱨ ᱦᱩᱭᱩᱜᱼᱟ᱾ ᱫᱩᱲᱩᱵ ᱟᱹᱞᱤᱧ᱾ ᱦᱳᱭ, ᱴᱷᱤᱠ ᱜᱮᱭᱟ᱾ ᱱᱚᱣᱟ ᱛᱟᱞᱮ ᱥᱮᱫ ᱫᱚ ᱯᱩᱨᱟᱹ ᱯᱟᱠᱟ᱾